ᱢᱤᱫ ᱡᱚᱱᱢᱚ ᱠᱟᱱᱟ ᱵᱚᱱ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱲ ᱠᱟᱱᱟ ᱵᱚᱱ, ᱢᱤᱫ ᱛᱮᱵᱚᱱ ᱛᱟᱦᱮᱱᱟ, ᱢᱤᱫ ᱛᱮᱵᱚᱱ ᱨᱚᱠᱟᱣᱟ, ᱟᱵᱚᱣᱟᱜ ᱫᱤᱥᱚᱢ ᱠᱟᱱᱟ᱾ ᱱᱚᱣᱟ ᱫᱚ ᱚᱠᱟ ᱨᱮᱵᱚᱱ ᱠᱟᱹᱢᱤ ᱠᱟᱱᱟ? ᱱᱚᱣᱟ ᱜᱮᱵᱚᱱ ᱠᱩᱨᱩᱢᱩᱴᱩᱭᱟ᱾ ᱩᱱᱠᱩ ᱚᱠᱟ ᱥᱚᱨᱠᱟᱨ ᱫᱚ ᱥᱚᱨᱠᱟᱨᱟᱜ ᱠᱷᱮᱢᱚᱛᱟ ᱟᱭᱢᱟ ᱢᱮᱱᱟᱜ ᱛᱟᱭᱟ, ᱥᱚᱨᱠᱟᱨ ᱟᱭᱢᱟᱭ ᱠᱟᱹᱢᱤ ᱫᱟᱲᱮᱭᱟᱜᱼᱟ, ᱥᱚᱨᱠᱟᱨ ᱯᱩᱞᱤᱥ ᱢᱮᱱᱟᱜ ᱠᱚ ᱛᱟᱭᱟ, ᱯᱨᱚᱥᱟᱥᱚᱱ ᱢᱮᱱᱟᱜ ᱠᱚ ᱛᱟᱭᱟ, ᱟᱭᱤᱱ ᱢᱮᱱᱟᱜ ᱛᱟᱭᱟ᱾ ᱟᱵᱚ ᱪᱮᱫ ᱢᱮᱱᱟᱜ? ᱟᱵᱚ ᱵᱷᱟᱵᱟ ᱰᱷᱮᱸᱜᱟ ᱢᱮᱱᱟᱜ ᱛᱟᱵᱚᱱᱟ, ᱟᱯᱟᱲ ᱦᱚᱸ ᱵᱟᱹᱱᱩᱜ ᱛᱟᱵᱚᱱᱟ᱾ 2010 ᱨᱮᱵᱚᱱ ᱞᱟᱹᱲᱦᱟᱹᱭ ᱞᱮᱱ ᱛᱟᱦᱮᱸ, ᱟᱯᱟᱲ ᱡᱚᱜᱟᱲ ᱠᱟᱱᱟ᱾ ᱱᱤᱛ ᱢᱮᱱᱟᱜ ᱠᱚᱣᱟ ᱮᱴᱟᱜ ᱥᱮ ᱠᱩᱲᱤᱭᱟᱹᱢ ᱥᱮ ᱩᱱᱟᱹᱜ ᱜᱟᱱ ᱦᱚᱲ ᱠᱚ ᱦᱮᱡ ᱠᱟᱱᱟ, ᱟᱯᱟᱲ ᱢᱮᱱᱟᱜ ᱛᱟᱠᱚᱣᱟ? ᱢᱟᱥᱮ ᱠᱩᱞᱤ ᱠᱚᱯᱮ, ᱴᱷᱮᱸᱜᱟ ᱵᱟᱹᱱᱩᱜ ᱛᱟᱠᱚᱣᱟ᱾ ᱛᱟᱦᱚᱞᱮ ᱟᱵᱚ ᱱᱩᱠᱩ ᱵᱚᱱ ᱨᱚᱠᱟᱣ ᱫᱟᱲᱮᱭᱟᱜᱼᱟ? ᱟᱵᱚ ᱫᱚ ᱟᱜ ᱟᱯᱟᱲ ᱴᱷᱮᱸᱜᱟ ᱛᱮᱜᱮ ᱵᱚᱱ ᱨᱚᱠᱟᱣᱟ᱾ ᱥᱮᱫᱟᱭ ᱥᱤᱫᱩ ᱠᱟᱹᱱᱦᱩ ᱵᱤᱨ ᱵᱩᱨᱩ ᱠᱤᱱ ᱨᱚᱠᱟᱣ ᱞᱮᱫᱟ᱾ ᱦᱮᱸ, ᱟᱜ ᱟᱯᱟᱲ ᱴᱟᱢᱟᱠ ᱨᱩ ᱛᱮᱠᱤᱱ ᱨᱚᱠᱟᱣ ᱞᱮᱫᱟ ᱢᱟᱨᱟᱝ ᱯᱨᱤᱛᱷᱤᱵᱤ᱾ ᱛᱮᱦᱮᱧ ᱟᱵᱚ ᱵᱚᱱ ᱨᱚᱠᱟᱣ ᱫᱟᱲᱮᱭᱟᱜᱼᱟ, ᱩᱱᱠᱩ ᱨᱮᱱ ᱥᱤᱥᱩ ᱠᱟᱱ ᱜᱮᱛᱟ ᱵᱚᱱᱟ᱾ ᱩᱱᱠᱩ ᱨᱮᱱ ᱥᱤᱥᱩ ᱠᱟᱱ ᱜᱮᱛᱟ ᱵᱚᱱᱟ ᱟᱵᱚ ᱦᱚᱸ᱾ ᱪᱤᱠᱟᱹ ᱵᱚᱱ ᱨᱚᱠᱟᱣ ᱫᱟᱲᱮᱭᱟᱜᱼᱟ? ᱪᱮᱫᱟᱜ? ᱟᱵᱚᱣᱟᱜ ᱢᱚᱛ ᱨᱮ ᱢᱤᱞ ᱵᱟᱹᱱᱩᱜᱼᱟ, ᱟᱵᱚᱣᱟᱜ ᱢᱚᱡᱽ ᱵᱟᱹᱱᱩᱜ ᱛᱟᱵᱚᱱᱟ, ᱦᱚᱨ ᱰᱟᱦᱟᱨ ᱵᱟᱵᱚᱱ ᱧᱮᱞ ᱴᱷᱤᱠ ᱠᱟᱫᱟ᱾ ᱦᱮᱸ, ᱟᱵᱚ ᱡᱩᱫᱤ ᱵᱚᱱ ᱢᱚᱛ ᱨᱮ ᱢᱤᱞ ᱛᱟᱦᱮᱱ ᱛᱟᱵᱚᱱ ᱠᱷᱟᱡ, ᱦᱚᱨ ᱰᱟᱦᱟᱨ ᱟᱵᱚ ᱵᱚᱱ ᱥᱮᱸᱫᱽᱨᱟ ᱧᱟᱢ ᱠᱮᱭᱟ᱾ ᱵᱷᱩᱞᱤᱧ ᱢᱮᱱᱟ ᱠᱷᱟᱡ ᱯᱮ ᱟᱹᱭᱠᱟᱹᱣ ᱠᱤᱧᱟ, ᱞᱟᱦᱟ ᱨᱤᱧ ᱢᱮᱱ ᱠᱟᱜ᱾ ᱵᱷᱟᱨᱚᱛ ᱵᱚᱨᱥᱚ ᱫᱚ ᱱᱚᱝᱠᱟᱱ ᱜᱮᱭᱟ, ᱚᱠᱚᱭ ᱦᱚᱸ ᱵᱟᱭ ᱮᱢᱟᱢᱟ, ᱚᱠᱚᱭ ᱦᱚᱸ ᱵᱟᱭ ᱪᱟᱞᱟᱢᱟ, ᱱᱤᱡᱮ ᱛᱮᱜᱮ ᱫᱟᱭᱤᱛᱛᱚ ᱦᱩᱭᱩᱜ ᱛᱟᱢᱟ᱾ ᱛᱮᱦᱮᱧ ᱫᱚ ᱵᱟᱝ, ᱵᱷᱟᱨᱚᱛ ᱡᱚᱠᱷᱚᱱ ᱥᱟᱹᱫᱷᱤᱱ ᱟᱠᱟᱱᱟ, ᱮᱱ ᱦᱤᱞᱳᱜ ᱠᱷᱚᱱ ᱱᱚᱝᱠᱟ ᱜᱮ ᱦᱮᱡ ᱦᱤᱡᱩᱜ ᱠᱟᱱᱟ᱾ ᱛᱮᱦᱮᱧ ᱱᱚᱛᱩᱱ ᱠᱚᱨᱮ ᱫᱚ ᱵᱟᱝ ᱠᱟᱱᱟ᱾ ᱨᱚᱵᱤᱱ ᱵᱟᱹᱵᱩ ᱦᱚᱸᱭ ᱢᱮᱱ ᱫᱟᱲᱮᱭᱟᱜᱼᱟ, ᱤᱧ ᱨᱚᱵᱤᱱ ᱵᱟᱹᱵᱩ ᱥᱟᱢᱱᱮ ᱨᱮᱜᱮᱧ ᱢᱮᱱ ᱠᱟᱱᱟ᱾ ᱱᱚᱣᱟ ᱫᱚ ᱵᱟᱝ ᱠᱟᱱᱟ ᱟᱵᱚ ᱱᱚᱛᱩᱱ ᱠᱚᱨᱮ ᱫᱚ᱾ ᱤᱭᱟᱹ ᱛᱟᱠᱚ ᱠᱚ ᱞᱟᱹᱲᱦᱟᱹᱭ ᱞᱮᱱᱟ, ᱥᱤᱫᱩ ᱠᱟᱹᱱᱦᱩ ᱛᱟᱠᱚ, ᱤᱝᱨᱮᱡᱽ ᱠᱚ ᱫᱟᱹᱲ ᱠᱮᱫᱟ, ᱠᱚᱝᱜᱨᱮᱥ ᱮ ᱵᱚᱞᱚᱭᱮᱱᱟ, ᱩᱱᱠᱩ ᱠᱚ ᱥᱟᱥᱚᱱ ᱠᱮᱫ ᱵᱚᱱᱟ᱾ ᱟᱵᱚ ᱚᱠᱚᱭ ᱪᱚᱠᱚ ᱵᱚᱞᱚᱭᱮᱱᱟ, ᱟᱵᱟᱨ ᱠᱚ ᱥᱟᱥᱚᱱ ᱠᱮᱫ ᱵᱚᱱᱟ, ᱟᱵᱚ ᱠᱚ ᱵᱚᱞᱚᱭᱮᱱᱟ᱾ ᱟᱵᱚ ᱫᱚ ᱥᱟᱥᱚᱱ ᱨᱮᱜᱮ ᱵᱚᱱ ᱛᱟᱦᱮᱱᱟ᱾ ᱵᱩᱡᱷᱟᱹᱣ? ᱟᱵᱚᱣᱟᱜ ᱠᱮᱴᱮᱡ ᱦᱩᱭᱩᱜᱼᱟ᱾ ᱨᱚᱵᱤᱱ ᱵᱟᱹᱵᱩ ᱚᱠᱟᱨᱮ ᱢᱮᱱᱫᱟ, ᱚᱱᱟ ᱵᱚᱱ ᱠᱟᱹᱢᱤᱭᱟ, ᱡᱟᱢᱤᱛ ᱦᱩᱭᱩᱜᱼᱟ᱾ ᱦᱚᱲ ᱟᱞᱚᱢ ᱦᱤᱝᱥᱟᱹᱣᱟᱭᱟ, ᱦᱚᱲ ᱟᱞᱚᱯᱮ ᱦᱤᱝᱥᱟᱹ ᱡᱚᱝᱟ᱾ ᱴᱚᱞᱟ ᱨᱮᱱ ᱢᱚᱡᱽ ᱢᱤᱫᱚᱜ ᱯᱮ, ᱛᱟᱦᱚᱞᱮ ᱟᱵᱚᱣᱟᱜ ᱡᱮ ᱠᱚᱭᱞᱟ ᱠᱷᱟᱫᱟᱱ ᱵᱚᱱ ᱨᱚᱠᱟᱣ ᱫᱟᱲᱮᱭᱟᱜᱼᱟ᱾ ᱵᱟᱝᱠᱷᱟᱡ ᱫᱚ ᱱᱤᱛᱚᱝ ᱫᱚ ᱟᱭᱢᱟ ᱠᱚᱭᱞᱟ ᱡᱚᱠᱷᱚᱱ ᱦᱤᱲᱤᱧ ᱤᱭᱟᱹᱣ ᱠᱟᱱᱟ, ᱠᱚᱭᱞᱟ ᱟᱲᱟᱝ ᱠᱟᱱᱟ, ᱱᱤᱛᱚᱝ ᱦᱟᱡᱟᱨ ᱦᱟᱡᱟᱨ ᱯᱟᱹᱴᱤ ᱠᱚ ᱦᱤᱡᱩᱜᱼᱟ᱾ ᱦᱟᱡᱟᱨ ᱦᱟᱡᱟᱨ ᱯᱟᱹᱴᱤ ᱠᱚ ᱦᱤᱡᱩᱜᱼᱟ, আমার কাছে আয় রে, আমি অত টাকা দেবো, আমার কাছে আয় রে, অত টাকা দেবো, আমার দলে আয়, অমুক দলে আয়। ᱛᱚᱵᱮ ᱥᱮᱥ ᱵᱚᱞᱮ ᱪᱮᱫ ᱦᱚᱸ ᱵᱟᱝ ᱦᱩᱭᱩᱜᱼᱟ᱾ ᱮᱱᱟᱝ ᱨᱮᱧ ᱢᱮᱱ ᱠᱟᱜ, ᱵᱷᱩᱞ ᱠᱷᱟᱡ ᱫᱚᱧ ᱟᱹᱭᱠᱟᱹᱣ ᱠᱤᱧᱟᱹ, ᱟᱨ ᱴᱷᱤᱠ ᱤᱧ ᱨᱚᱲ ᱠᱷᱟᱡ ᱴᱷᱤᱠ ᱜᱮ ᱟᱸᱡᱚᱢ ᱠᱟᱯᱮ᱾ ᱟᱯᱮ ᱟᱢ ᱟᱢᱟᱜ ᱴᱚᱞᱟ ᱨᱮ ᱡᱩᱢᱤᱫᱚᱜ ᱢᱮ, ᱤᱧ ᱤᱧᱟᱹᱜ ᱴᱚᱞᱟ ᱨᱮᱧ ᱡᱩᱢᱤᱫᱚᱜᱼᱟ᱾ ᱪᱮᱠᱟ ᱛᱮᱵᱚᱱ ᱨᱚᱠᱟᱣᱟ? ᱟᱵᱚᱨᱮᱱ ᱱᱮᱛᱨᱤᱛᱵ ᱢᱮᱱᱟᱜ ᱠᱤᱱᱟ ᱨᱚᱵᱤᱱ ᱵᱟᱹᱵᱩ ᱟᱨ ᱥᱩᱱᱤᱞ ᱥᱚᱨᱮᱱ, ᱱᱩᱠᱤᱱ ᱵᱚᱱ ᱢᱮᱛᱟ ᱠᱤᱱᱟ, ᱟᱵᱮᱱ ᱯᱨᱚᱛᱷᱚᱢ ᱠᱷᱚᱱ 2010 ᱠᱷᱚᱱ ᱵᱮᱱ ᱮᱦᱚᱵ ᱟᱠᱟᱫᱟ, ᱱᱤᱛ ᱵᱚᱱ ᱟᱯᱟᱱ ᱟᱹᱯᱤᱱᱚᱜ ᱵᱟᱞᱮ ᱟᱲᱟᱜ ᱵᱮᱱᱟ, ᱵᱟᱞᱮ ᱟᱲᱟᱜ ᱵᱮᱱᱟ᱾